ᱡᱚᱦᱟᱨ ᱜᱮ ᱥᱟᱱᱟᱢ ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱡ ᱫᱩᱞᱟᱹᱲ ᱯᱮ ᱡᱚᱦᱟᱨ᱾ ᱛᱮᱦᱮᱧ ᱦᱚᱸ ᱟᱨ ᱤᱧ ᱪᱟᱹᱯ ᱠᱷᱚᱡ ᱱᱤᱭᱟᱹ ᱣᱟᱴᱥᱟᱯ ᱵᱟᱨᱮᱛᱮ ᱠᱩᱪ ᱦᱚᱲ ᱠᱚᱲᱟᱧ ᱥᱟᱢᱡᱷᱟᱣ ᱤᱧ ᱠᱳᱥᱤᱥ ᱫᱟ, ᱩᱱ ᱠᱷᱚᱡ ᱟᱭᱢᱟ ᱞᱮᱠᱟᱱ ᱮᱜᱮᱨᱤᱧ ᱡᱚᱢ ᱫᱟ, ᱟᱭᱢᱟ ᱞᱮᱠᱟᱱ ᱠᱟᱛᱷᱟᱧ ᱟᱸᱡᱚᱢ, ᱨᱚᱲᱤᱧ ᱟᱸᱡᱚᱢ ᱫᱟ᱾ ᱴᱷᱤᱠ ᱜᱮᱭᱟ, ᱚᱱᱟ ᱵᱤᱪ ᱨᱮ ᱢᱤᱫᱴᱮᱱ ᱠᱚᱲᱟᱭ ᱮᱜᱮᱨ ᱠᱟᱫᱤᱧᱟ᱾ ᱴᱷᱤᱠ ᱜᱮᱭᱟ, ᱚᱱᱟ ᱮᱜᱮᱨ ᱨᱮ ᱟᱭᱢᱟ ᱠᱟᱛᱷᱟ ᱵᱚᱱ ᱪᱮᱫ ᱫᱟᱲᱮᱭᱟᱜᱼᱟ, ᱟᱨ ᱤᱧ ᱫᱚ ᱡᱟᱫᱟᱛᱟᱨ ᱮᱜᱮᱨ ᱠᱷᱚᱡ ᱜᱮ ᱠᱟᱛᱷᱟᱧ ᱪᱮᱫ ᱫᱟ᱾ ᱴᱷᱤᱠ ᱜᱮᱭᱟ, ᱫᱮᱞᱟ ᱵᱚᱱ ᱟᱸᱡᱚᱢ ᱫᱟ ᱪᱮᱫ ᱞᱮᱠᱟᱭ ᱮᱜᱮᱨ ᱠᱟᱫᱟ᱾ ᱵᱟᱝ ᱟᱫᱚ ᱭᱟ, ᱵᱚᱞ ᱜᱟᱛᱮ ᱛᱮᱫᱚ ᱪᱤᱠᱟᱭᱱᱟ ᱭᱟ? ᱟᱫᱚ ᱚᱠᱚᱭᱟᱜ ᱢᱮᱫ ᱡᱩᱞᱩᱜ ᱠᱟᱱᱟ? ᱦᱮᱸ? ᱢᱮᱫ ᱡᱩᱞᱩᱜ ᱠᱟᱱᱟ, ᱚᱠᱚᱭᱟᱜ ᱢᱮᱫ ᱡᱩᱞᱩᱜ ᱠᱟᱱᱟ? ᱭᱟᱱᱤ ᱠᱤ ᱤᱧᱮ ᱢᱤᱛᱟᱹᱧ ᱠᱟᱱᱟ ᱚᱠᱚᱭᱟᱜ ᱢᱮᱫ ᱡᱩᱞᱩᱜ ᱠᱟᱱᱟ? ᱤᱧᱟᱹᱜ ᱫᱚ ᱵᱚᱭᱦᱟ ᱢᱮᱫ ᱫᱚ ᱵᱟᱝ ᱡᱩᱞᱩᱜ ᱠᱟᱱᱟ᱾ ᱡᱩᱞᱩᱜ ᱠᱟᱱᱟ ᱡᱚ ᱤᱧ ᱥᱟᱣᱟᱞ ᱟᱠᱟᱫ, ᱟᱯᱮᱧ ᱥᱟᱣᱟᱞᱮᱫ ᱯᱮ, ᱟᱯᱮ ᱮᱸᱫᱽᱨᱮ ᱯᱮ ᱟᱹᱭᱠᱟᱹᱣ ᱮᱫᱟ ᱚᱱᱟᱛᱮ᱾ ᱟᱨ ᱤᱧᱟᱹᱜ ᱥᱟᱣᱟᱞ ᱫᱚ ᱟᱜᱮ ᱦᱤᱡᱩᱜ ᱠᱟᱱ ᱜᱤᱫᱽᱨᱟᱹ ᱨᱮᱱᱟᱜ ᱵᱷᱚᱵᱤᱥᱥᱚ ᱨᱮᱱᱟᱜ ᱥᱟᱣᱟᱞ ᱠᱟᱱ ᱛᱤᱧᱟᱹ᱾ ᱱᱤᱛᱚᱜ ᱟᱯᱮ ᱠᱚ ᱩᱢᱮᱨ ᱨᱮᱫᱚ ᱱᱤᱛᱚᱜ ᱵᱟᱯᱮ ᱵᱩᱡᱷᱟᱹᱣ ᱦᱟᱛᱟᱲᱟ᱾ ᱟᱯᱮ ᱡᱚᱵ ᱠᱷᱚᱡ ᱟᱯᱮ ᱠᱚᱨᱮᱱ ᱜᱤᱫᱽᱨᱟᱹ ᱠᱚ ᱦᱩᱭᱩᱜᱼᱟ, 8 ᱥᱟᱞ, 10 ᱥᱟᱞ, 11 ᱥᱟᱞ, 12 ᱥᱟᱞ ᱨᱮᱱ, ᱟᱫᱚ ᱩᱱᱠᱩ ᱜᱮ ᱦᱟᱸᱜ ᱩᱱ ᱡᱚᱠᱷᱚᱱ ᱯᱮ ᱟᱹᱭᱠᱟᱹᱣᱟ ᱵᱚᱞᱮ ᱯᱷᱩᱴᱵᱚᱞ ᱫᱚ ᱥᱟᱹᱦᱤ ᱜᱟᱞᱟᱛ ᱤᱧ ᱫᱚᱧ ᱥᱟᱣᱟᱞᱮᱫ ᱛᱟᱦᱮᱸᱫ, ᱩᱱ ᱡᱚᱠᱷᱚᱱ ᱯᱮ ᱵᱩᱡᱷᱟᱹᱣᱟ᱾ ᱴᱷᱤᱠ ᱜᱮᱭᱟ, ᱱᱤᱛ ᱫᱚ ᱵᱟᱯᱮ ᱵᱩᱡᱷᱟᱹᱣᱟ, ᱪᱮᱫᱟᱜ ᱟᱯᱮ ᱱᱤᱛᱚᱜ ᱯᱩᱨᱟᱹ ᱜᱚᱨᱚᱢ ᱨᱮ ᱦᱮᱱᱟᱜ ᱯᱮᱭᱟ, ᱯᱩᱨᱟᱹ ᱦᱤᱴ ᱨᱮ ᱦᱮᱱᱟᱜ ᱯᱮᱭᱟ᱾ ᱫᱮᱞᱟ ᱟᱜᱮ᱾ ᱵᱚᱞ ᱵᱟᱝ ᱜᱟᱛᱮ ᱞᱮᱠᱷᱟᱱ ᱪᱤᱠᱟᱹᱭᱟ ᱛᱚᱵᱮ? ᱤᱱᱡᱚᱭ ᱞᱟᱹᱜᱤᱫ ᱫᱚ ᱵᱚᱞ ᱠᱚᱫᱚ ᱠᱚ ᱜᱟᱛᱮᱜ ᱜᱮᱭᱟ, ᱪᱮᱫ ᱛᱚᱵᱮ ᱤᱱᱠᱟ? ᱤᱱᱡᱚᱭ ᱦᱚᱸ ᱵᱚᱞᱮ ᱠᱷᱟᱭ ᱠᱷᱮᱞᱳᱰ ᱯᱮ ᱤᱱᱡᱚᱭ ᱞᱟᱹᱜᱤᱫ ᱦᱚᱸ, ᱞᱮᱠᱤᱱ ᱤᱱᱡᱚᱭ ᱨᱮᱱᱟᱜ ᱠᱳᱭ ᱴᱟᱭᱤᱢ ᱛᱟᱦᱮᱱ ᱠᱟᱱᱟ, ᱴᱮᱵᱩᱞ ᱛᱟᱦᱮᱱ ᱠᱟᱱᱟ᱾ ᱟᱯᱮ ᱫᱚ ᱮᱱᱤ ᱴᱟᱭᱤᱢ ᱤᱱᱡᱚᱭ, ᱤᱱᱡᱚᱭ᱾ ᱟᱨ ᱯᱷᱩᱴᱵᱚᱞ ᱠᱚ ᱠᱷᱮᱞᱳᱰ ᱠᱟᱱ ᱠᱷᱟᱡ ᱫᱚ ᱚᱠᱚᱭ ᱫᱚ ᱠᱮᱨᱤᱭᱟᱨ ᱵᱮᱱᱟᱣ ᱞᱟᱹᱜᱤᱫ ᱠᱚ ᱠᱷᱮᱞᱳᱰ ᱠᱟᱱᱟ, ᱟᱨ ᱟᱵᱚ ᱦᱚᱲ ᱫᱚ ᱠᱮᱨᱤᱭᱟᱨ ᱵᱮᱱᱟᱣ ᱞᱟᱹᱜᱤᱫ ᱫᱚ ᱵᱟᱝ, ᱤᱱᱡᱚᱭ ᱞᱟᱹᱜᱤᱫ᱾ ᱤᱱᱠᱟ ᱜᱮ ᱵᱮᱞᱟ ᱜᱮ ᱚᱲᱟᱜ ᱨᱮᱜᱮ ᱛᱟᱦᱮᱱ ᱢᱮ, ᱥᱮᱛᱟ ᱛᱚᱞ ᱥᱮᱛᱟ ᱞᱮᱠᱟ᱾ ᱦᱮᱸ᱾ ᱛᱚᱞ ᱥᱮᱛᱟ ᱞᱮᱠᱟ ᱚᱠᱚᱭ ᱢᱮᱛᱟᱢ ᱠᱟᱱᱟ ᱵᱚᱭᱦᱟ? ᱠᱟᱹᱢᱤ ᱢᱮᱱᱟᱜᱼᱟ, ᱠᱟᱹᱢᱤ ᱢᱮ᱾ ᱚᱲᱟᱜ ᱫᱩᱣᱟᱹᱨ ᱨᱮ ᱠᱟᱹᱢᱤ ᱢᱮᱱᱟᱜᱼᱟ, ᱚᱲᱟᱜ ᱠᱷᱮᱛ ᱢᱮᱱᱟᱜᱼᱟ, ᱠᱷᱮᱛ ᱠᱷᱟᱹᱞᱤᱭᱟᱱ ᱠᱟᱹᱢᱤ ᱢᱮ, ᱡᱟᱦᱟᱸ ᱥᱚᱵᱽᱡᱤ ᱠᱷᱮᱛᱤ ᱢᱮ, ᱚᱱᱟ ᱴᱟᱭᱤᱢ ᱯᱟᱥ ᱢᱮ, ᱚᱱᱟ ᱠᱚ ᱯᱚᱭᱥᱟ ᱦᱤᱡᱩᱜᱼᱟ᱾ ᱟᱢ ᱫᱚᱢ ᱫᱩᱲᱩᱵ ᱠᱚᱜᱼᱟ ᱵᱮᱞᱟ, ᱟᱫᱚ ᱵᱟᱭ ᱨᱚᱲ ᱢᱮ ᱜᱮᱭᱟ᱾ ᱟᱫᱚ ᱥᱮ ᱟᱨ ᱚᱲᱟᱜ ᱫᱩᱣᱟᱹᱨ ᱛᱷᱚᱲᱤ ᱪᱟᱞᱟᱜᱼᱟ ᱫᱩᱲᱩᱵ ᱠᱟᱛᱮ ᱫᱚ᱾ ᱟᱫᱚ ᱚᱱᱟ ᱡᱚᱞᱚᱱ ᱫᱚ ᱪᱮᱫᱟᱜ ᱟᱹᱭᱠᱟᱹᱣ ᱫᱟ ᱩᱱᱤ ᱫᱚ? ᱡᱚᱞᱚᱱ ᱵᱟᱹᱧ ᱟᱹᱭᱠᱟᱹᱣ ᱫᱟ ᱵᱚᱭᱦᱟ, ᱤᱧ ᱫᱚ ᱡᱚᱞᱚᱱ ᱵᱟᱹᱧ ᱟᱹᱭᱠᱟᱹᱣ ᱫᱟ᱾ ᱵᱚᱞ ᱜᱟᱛᱮᱜ ᱠᱟᱱᱟ, ᱱᱮ ᱦᱚᱲ ᱜᱟᱛᱮᱜ ᱠᱟᱱᱟ, ᱪᱮᱫ ᱪᱤᱠᱟᱹᱜ ᱠᱟᱱᱟ? ᱡᱚ ᱜᱮ ᱵᱚᱞᱮ ᱨᱳᱢᱟᱱᱴᱤᱠ ᱦᱩᱭᱩᱜ ᱠᱟᱱᱟ ᱢᱤᱫ᱾ ᱨᱳᱢᱟᱱᱴᱤᱠ᱾ ᱦᱮᱸ? ᱚᱱᱟ ᱨᱳᱢᱟᱱᱴᱤᱠ ᱮ ᱢᱮᱱᱫᱟ᱾ ᱨᱳᱢᱟᱱᱴᱤᱠ ᱢᱚᱛᱞᱚᱵ ᱩᱱᱤ ᱯᱮᱦᱞᱮ ᱵᱩᱡᱷᱟᱹᱣ ᱠᱟᱜ ᱜᱮᱭᱟ, ᱨᱳᱢᱟᱱᱴᱤᱠ ᱢᱚᱛᱞᱚᱵ ᱪᱮᱫ ᱦᱩᱭᱩᱜ ᱠᱟᱱᱟ, ᱚᱠᱟ ᱚᱠᱟ ᱡᱟᱭᱜᱟ ᱨᱮ ᱨᱳᱢᱟᱱᱴᱤᱠ ᱠᱚ ᱢᱮᱛᱟᱜ ᱠᱟᱱᱟ, ᱥᱮ ᱠᱩᱲᱤ ᱠᱚᱲᱟ ᱠᱚ ᱜᱟᱞᱢᱟᱨᱟᱣ, ᱩᱱ ᱡᱚᱠᱷᱚᱱ ᱨᱳᱢᱟᱱᱴᱤᱠ ᱦᱩᱭᱩᱜ ᱠᱟᱱᱟ᱾ ᱨᱳᱢᱟᱱᱴᱤᱠ ᱜᱟᱞᱢᱟᱨᱟᱣ ᱢᱮ, ᱨᱳᱢᱟᱱᱴᱤᱠ ᱥᱤᱱ ᱧᱮᱞ ᱢᱮ, ᱱᱤᱭᱟᱹ ᱠᱚ ᱦᱩᱭᱩᱜ ᱠᱟᱱᱟ ᱨᱳᱢᱟᱱᱴᱤᱠ ᱤᱭᱟᱹ ᱠᱟᱛᱷᱟ ᱫᱚ᱾ ᱟᱨ ᱱᱩᱭ ᱢᱟ ᱨᱳᱢᱟᱱᱴᱤᱠ ᱨᱮᱱᱟᱜ ᱢᱚᱛᱞᱚᱵ ᱜᱮ ᱵᱟᱭ ᱵᱟᱲᱟᱭᱟ, ᱨᱳᱢᱟᱱᱴᱤᱠ ᱢᱚᱛᱞᱚᱵ ᱪᱮᱫ ᱦᱩᱭᱩᱜ ᱠᱟᱱᱟ, ᱠᱷᱟᱹᱞᱤ ᱨᱚᱲ ᱜᱤᱰᱤ ᱠᱟᱜ, ᱭᱟᱱᱤ ᱠᱤ ᱫᱤᱢᱟᱜᱽ ᱨᱮᱱᱟᱜ ᱯᱨᱚᱭᱳᱜᱽ ᱜᱮ ᱵᱟᱭ ᱯᱨᱚᱭᱳᱜᱽ ᱮᱫᱟ ᱱᱩᱭ ᱦᱚᱲ᱾ ᱫᱤᱢᱟᱜᱽ ᱪᱮᱫ ᱪᱤᱡᱽ ᱠᱟᱱᱟ, ᱫᱤᱢᱟᱜᱽ ᱜᱮ ᱵᱟᱭ ᱵᱟᱲᱟᱭᱟ᱾ ᱪᱚᱞᱚ ᱟᱜᱮ᱾ ᱚᱱᱟᱛᱮ ᱵᱚᱞᱮ ᱩᱱᱤ ᱵᱚᱞᱮ ᱵᱩᱡᱷᱟᱹᱣ ᱵᱚᱞᱮ ᱵᱚᱞ ᱜᱟᱛᱮᱜ ᱨᱮᱱᱟᱜ᱾ ᱦᱮᱸ, ᱚᱱᱠᱟ ᱠᱷᱟᱡ ᱢᱟ ᱛᱚᱵᱮ ᱩᱱᱤ ᱢᱟᱭ ᱢᱮᱱ ᱛᱚᱵᱮ ᱚᱱᱠᱟ ᱫᱚ ᱵᱟᱹᱦᱩ ᱦᱚᱸ ᱟᱞᱚᱯᱮ ᱵᱟᱹᱦᱩ ᱡᱚᱱᱚᱜ ᱟᱭᱟ, ᱤᱱᱠᱟ ᱛᱮᱜᱮ ᱛᱟᱦᱮᱱᱚᱜ ᱯᱮ ᱩᱱᱤᱭᱟᱜ ᱠᱟᱦᱱᱟ ᱚᱱᱩᱥᱟᱨ ᱢᱟ᱾ ᱢᱟ ᱧᱮᱞ ᱢᱮ, ᱛᱤᱱᱟᱹᱜ ᱞᱮᱞᱦᱟ ᱦᱚᱲ ᱢᱮᱱᱟᱜ ᱠᱚᱣᱟ ᱵᱚᱞᱮ᱾ ᱠᱟᱛᱷᱟᱭ ᱫᱚᱧ ᱯᱷᱩᱴᱵᱚᱞ ᱨᱮᱱᱟᱜ, ᱩᱱᱤ ᱫᱚ ᱵᱟᱹᱦᱩ ᱨᱮᱱᱟᱜ ᱮ ᱜᱟᱞᱢᱟᱨᱟᱣ ᱮᱫᱟ᱾ ᱱᱩᱭ ᱢᱮᱱᱫᱟ, ᱤᱧᱟᱹᱜ ᱵᱟᱹᱦᱩ ᱡᱚᱝᱟᱜ ᱫᱚ ᱵᱚᱭᱦᱟ ᱵᱟᱝ, ᱱᱤᱭᱟᱹ ᱫᱚ ᱟᱹᱰᱤ ᱫᱤᱱ ᱠᱷᱚᱡ ᱜᱮ ᱢᱮᱱᱟᱜᱼᱟ, ᱡᱚᱵ ᱠᱷᱚᱡ ᱟᱵᱚ ᱡᱚᱱᱚᱢ ᱦᱩᱭ ᱟᱠᱟᱱ ᱛᱟᱵᱚᱱᱟ᱾ ᱟᱵᱚ ᱱᱤᱭᱟᱹ ᱤᱛᱤᱦᱟᱥ ᱫᱚ ᱱᱤᱭᱟᱹ ᱜᱮ ᱢᱮᱱᱫᱟ᱾ ᱵᱟᱹᱧ ᱢᱟᱱᱟᱭᱮᱫ, ᱟᱨ ᱱᱩᱭ ᱟᱭᱟᱜ ᱠᱟᱛᱷᱟ ᱜᱮ ᱢᱮᱱᱫᱟ ᱵᱚᱞᱮ ᱟᱞᱚᱯᱮ ᱵᱟᱹᱦᱩ ᱡᱚᱝᱚᱜᱼᱟ᱾ ᱟᱨ ᱤᱧ ᱫᱚ ᱵᱟᱹᱦᱩ ᱫᱚ ᱵᱟᱹᱧ ᱢᱟᱱᱟᱣ ᱫᱟᱲᱮᱭᱟᱯᱮᱭᱟ, ᱚᱠᱟᱴᱟᱜ ᱜᱟᱞᱟᱛ ᱦᱩᱭᱩᱜ ᱠᱟᱱ, ᱚᱠᱟᱴᱟᱜ ᱥᱟᱹᱦᱤ ᱦᱩᱭᱩᱜ ᱠᱟᱱ, ᱠᱷᱟᱹᱞᱤ ᱚᱱᱟᱜᱤᱧ ᱢᱮᱛᱟᱣ ᱯᱮᱭᱟ, ᱚᱠᱟᱴᱟᱜ ᱜᱟᱞᱟᱛ ᱚᱠᱟᱴᱟᱜ ᱥᱟᱹᱦᱤ, ᱴᱷᱤᱠ ᱜᱮᱭᱟ? ᱤᱧ ᱫᱚ ᱦᱟᱱᱟ ᱱᱤᱭᱟᱹ ᱫᱚ ᱠᱟᱛᱷᱟ ᱫᱚ ᱵᱟᱹᱧ ᱨᱚᱲᱟ, ᱟᱨ ᱩᱱᱟᱹᱜ ᱞᱮᱞᱦᱟ ᱫᱚ ᱵᱟᱝ ᱠᱟᱹᱱᱟᱹᱧ ᱤᱧ ᱫᱚ ᱦᱟᱱᱟ ᱱᱤᱭᱟᱹ ᱠᱟᱛᱷᱟᱧ ᱨᱚᱲᱟ᱾ ᱟᱜᱮ ᱥᱚᱢᱟᱡᱽ ᱵᱟᱨᱮᱛᱮᱧ ᱨᱚᱲ ᱠᱟᱱᱟ, ᱥᱚᱢᱟᱡᱽ ᱞᱟᱹᱜᱤᱫ ᱤᱧ ᱨᱚᱲ ᱮᱫᱟ, ᱴᱷᱤᱠ ᱜᱮᱭᱟ? ᱟᱜᱮ ᱫᱤᱱ ᱞᱟᱹᱜᱤᱫ᱾ ᱥᱮ ᱵᱟᱝ? ᱦᱮᱸ, ᱚᱱᱟ ᱟᱹᱰᱤ ᱯᱷᱚᱞᱚᱯ ᱯᱮ ᱨᱚᱲ ᱮᱫᱟ᱾ ᱯᱷᱚᱞᱚᱯ ᱠᱟᱱ ᱛᱤᱧᱟᱹ᱾ ᱩᱱᱤ ᱫᱚ᱾ ᱚᱠᱚᱭᱟᱜ ᱪᱮᱫ ᱞᱟᱹᱜᱤᱫ ᱢᱟᱱᱟ ᱵᱟᱲᱟᱭᱟ ᱵᱚᱞ ᱜᱟᱛᱮᱜ ᱠᱚᱨᱮ ᱫᱚ? ᱚᱠᱚᱭ ᱵᱟᱢ ᱢᱟᱱᱟ ᱫᱟᱲᱮ ᱠᱟᱣ ᱚᱱᱮ ᱵᱟᱹᱲᱤᱡ ᱵᱟᱹᱲᱤᱡ ᱠᱚ ᱠᱟᱹᱢᱤᱭᱟ ᱠᱷᱟᱱ ᱩᱱᱠᱩ ᱢᱟᱱᱟ ᱵᱟᱲᱟ ᱠᱚ᱾ ᱟᱨ ᱵᱚᱞ ᱜᱟᱛᱮ ᱫᱚ ᱠᱚᱱ ᱥᱟ ᱵᱟᱹᱲᱤᱡᱼᱟ ᱵᱚᱞᱮ? ᱚᱱᱟ ᱡᱟᱜᱮ ᱵᱚᱪᱷᱚᱨ ᱫᱤᱱ ᱨᱮ 2-3 ᱢᱟᱹᱦᱱᱟᱹ ᱜᱟᱱ ᱚᱲᱟᱜ ᱨᱮ ᱛᱟᱦᱮᱱᱟ, ᱚᱱᱟ ᱡᱟᱜᱮ ᱜᱟᱛᱮ ᱵᱟᱲᱟᱭ ᱠᱟᱱᱟ, ᱮᱱᱡᱚᱭ ᱞᱟᱹᱜᱤᱫ ᱵᱚᱞᱮ, ᱨᱳᱢᱟᱱᱴᱤᱠ᱾ ᱦᱮᱸ, ᱚᱱᱟ ᱫᱚ ᱪᱚᱯᱚᱡ ᱮ ᱵᱩᱡᱷᱟᱹᱣ ᱠᱟᱫᱟ, ᱩᱱᱤ ᱫᱚ ᱦᱟᱱᱮ ᱥᱟᱢᱟᱱ ᱪᱚᱯᱚᱡ, ᱪᱚᱯᱚᱡ ᱥᱚᱵᱫ᱾ ᱛᱤᱱᱟᱹᱜ ᱞᱮᱞᱦᱟ ᱠᱚᱲᱟ ᱦᱮᱱᱟᱜ ᱠᱚᱣᱟ᱾ ᱪᱮᱫ ᱪᱚᱯᱚᱡ ᱭᱟ? ᱯᱟᱦᱞᱮ ᱟᱢ ᱜᱩᱱᱟᱹᱱ, ᱪᱚᱯᱚᱡ ᱢᱚᱛᱞᱚᱵ ᱪᱮᱫ ᱦᱩᱭᱩᱜ ᱠᱟᱱᱟ? ᱦᱟᱨᱮᱠ ᱜᱮ ᱪᱚᱯᱚᱡ ᱪᱚᱯᱚᱡ ᱯᱮ ᱢᱮᱛᱟᱣ ᱠᱚᱣᱟ, ᱪᱮᱫ ᱪᱚᱯᱚᱡ, ᱪᱮᱫ ᱪᱚᱯᱚᱡ᱾ ᱯᱟᱦᱞᱮ ᱟᱢ ᱱᱤᱭᱟᱹ ᱜᱩᱱᱟᱹᱱᱚᱜ ᱢᱮ, ᱪᱚᱯᱚᱡ ᱢᱚᱛᱞᱚᱵ ᱪᱮᱫ ᱠᱟᱱᱟ? ᱟᱨ ᱨᱚᱲ ᱨᱮᱱᱟᱜ ᱱᱟᱥᱮ ᱛᱟᱹᱢᱤᱡ ᱫᱚᱦᱚᱭ ᱛᱟᱯᱮ᱾ ᱱᱟᱥᱮ ᱜᱩᱱᱟᱹᱱᱚᱜ ᱢᱮ, ᱪᱚᱯᱚᱡ ᱪᱮᱫ ᱦᱩᱭᱩᱜ ᱠᱟᱱᱟ? ᱛᱚᱵᱮ ᱡᱟᱦᱟᱱᱟᱜ ᱮᱢ ᱨᱚᱲᱟ᱾ ᱥᱟᱢᱟᱡᱤᱠ ᱨᱮ ᱪᱟᱞᱟᱜ ᱠᱟᱱᱟ ᱡᱚᱛᱚ ᱦᱚᱲ᱾ ᱚᱱᱟ ᱥᱟᱢᱟᱡᱤᱠ ᱫᱚ ᱚᱠᱚᱭ, ᱟᱨ ᱥᱟᱢᱟᱡᱤᱠ ᱫᱚ ᱥᱟᱢᱟᱡᱤᱠ ᱜᱮᱭᱟ᱾ ᱚᱱᱟ ᱥᱟᱢᱟᱡᱤᱠ ᱚᱱᱩᱥᱟᱨ ᱫᱚ ᱨᱚᱲ ᱢᱮ, ᱵᱚᱞ ᱜᱟᱛᱮᱜ ᱠᱚᱨᱮᱱᱟᱜ ᱫᱚ᱾ ᱥᱟᱢᱟᱡᱤᱠ, ᱮ ᱵᱚᱭᱦᱟ ᱟᱸᱡᱚᱢ ᱢᱮ, ᱥᱚᱢᱟᱡᱽ ᱨᱮ ᱟᱢ ᱦᱚᱸᱢ ᱛᱟᱦᱮᱱ ᱠᱟᱱᱟ, ᱥᱮ ᱤᱧ ᱦᱚᱸᱧ ᱛᱟᱦᱮᱱ ᱠᱟᱱᱟ, ᱥᱮ ᱜᱚᱜᱚ ᱵᱟᱵᱟ ᱵᱚᱭᱦᱟ ᱢᱤᱥᱨᱟ ᱡᱚᱛᱚ ᱠᱚ ᱛᱟᱦᱮᱱ ᱠᱟᱱᱟ᱾ ᱟᱜᱟᱨ ᱥᱚᱢᱟᱡᱽ ᱵᱟᱨᱮᱛᱮ ᱵᱟᱢ ᱨᱚᱲ ᱠᱷᱟᱡ, ᱛᱚ ᱪᱮᱫ ᱵᱟᱨᱮᱛᱮᱢ ᱨᱚᱲᱟ ᱟᱢ ᱫᱚᱭᱟ? ᱪᱮᱫ ᱵᱟᱨᱮᱛᱮ? ᱩᱱᱟᱹᱜ ᱞᱮᱞᱦᱟ ᱦᱚᱲ ᱦᱮᱱᱟᱜ ᱠᱚᱣᱟ ᱟᱵᱚ ᱥᱚᱢᱟᱡᱽ ᱨᱮ᱾ ᱦᱮᱴ, ᱩᱱᱟᱹᱜ ᱵᱮᱠᱩᱯ ᱦᱮᱱᱟᱜ ᱠᱚᱣᱟ ᱵᱟᱝ᱾ ᱯᱟᱲᱦᱟᱣ ᱞᱤᱠᱷᱟᱹᱣ ᱦᱚᱲ ᱡᱩᱫᱤ ᱯᱟᱲᱦᱟᱣ ᱥᱮ ᱵᱟᱭ ᱯᱟᱲᱦᱟᱣ ᱠᱚ ᱚᱠᱚᱭ ᱵᱟᱲᱟᱭᱟ, ᱩᱱᱤ ᱜᱮ ᱵᱟᱲᱟᱭᱟ᱾ ᱯᱷᱳᱴᱳ ᱧᱮᱞ ᱛᱮ ᱧᱮᱞ ᱴᱷᱤᱠ ᱯᱮ ᱱᱩᱭ᱾ ᱟᱞᱚᱢ ᱢᱮᱛᱟ ᱵᱟᱲᱟ ᱠᱚᱣᱟ ᱚᱠᱚᱭ ᱦᱚᱸ᱾ ᱨᱟᱸᱜᱟᱣ ᱵᱟᱠᱷᱟᱡ ᱵᱟᱠᱚ ᱟᱹᱭᱠᱟᱹᱣᱟ ᱛᱚᱵᱮ᱾ ᱟᱢ ᱦᱚᱸ ᱤᱧ ᱦᱚᱸᱧ ᱨᱟᱸᱜᱟᱣ ᱜᱤᱧ ᱟᱹᱭᱠᱟᱹᱣᱟ ᱵᱚᱞ ᱜᱟᱛᱮᱜ ᱵᱟᱨᱮ ᱛᱮᱢ ᱢᱟᱱᱟᱭᱤᱧ ᱠᱷᱟᱡ᱾ ᱥᱟᱞᱟ ᱚᱲᱟᱜ ᱨᱮᱱ ᱜᱚᱜᱚ ᱵᱟᱵᱟ ᱵᱟᱭ ᱢᱟᱱᱟ ᱫᱟᱲᱮᱣᱟᱹᱧ ᱠᱟᱱ ᱵᱚᱞ ᱜᱟᱛᱮᱜ ᱪᱟᱞᱟᱜ᱾ ᱟᱨ ᱟᱢᱮᱢ ᱢᱟᱱᱟ ᱢᱟᱱᱟᱣ ᱵᱟᱲᱟᱭ ᱜᱮᱭᱟ ᱵᱚᱱ ᱱᱚᱝᱠᱟᱣᱟᱜ᱾ ᱱᱚᱰᱮ ᱠᱟᱛᱷᱟ ᱟᱸᱡᱚᱢ ᱢᱮ ᱵᱚᱭᱦᱟ, ᱚᱠᱚᱭᱴᱟᱜ ᱜᱚᱜᱚ ᱵᱟᱵᱟ ᱵᱟᱭ ᱢᱟᱱᱟᱣᱮᱫ ᱯᱮᱭᱟ? ᱡᱚᱛᱚ ᱦᱚᱲ ᱠᱚ ᱢᱟᱱᱟᱣᱮᱫ ᱯᱮᱭᱟ᱾ ᱛᱤᱱᱟᱹᱜ ᱡᱤᱛᱱᱟ ᱥᱚᱢᱟᱡᱽ ᱨᱮ ᱦᱮᱱᱟᱜ ᱯᱮᱭᱟ, ᱟᱵᱚ ᱨᱮᱸᱜᱮᱡ ᱱᱟᱪᱟᱨ ᱦᱚᱲ ᱠᱟᱱᱟ ᱵᱚᱱ, ᱟᱨ ᱜᱚᱜᱚ ᱵᱟᱵᱟ ᱯᱮ ᱢᱟᱱᱟᱣᱮᱫ ᱯᱮ ᱜᱮᱭᱟ ᱠᱚ, ᱞᱮᱠᱤᱱ ᱟᱯᱮ ᱵᱟᱯᱮ ᱵᱩᱡᱷᱟᱹᱣ ᱫᱟ᱾ ᱤᱧ ᱜᱮᱨᱮᱱᱴᱤ ᱚᱞ ᱠᱟᱛᱮᱧ ᱢᱮᱛᱟᱢ ᱠᱟᱱᱟ᱾ ᱪᱮᱫᱟᱜ ᱚᱱᱠᱟ ᱦᱚᱸ ᱟᱞᱮ ᱚᱲᱟᱜ ᱦᱚᱸ ᱦᱩᱭᱩᱜ ᱠᱟᱱᱟ, ᱟᱞᱮ ᱦᱚᱸ ᱨᱮᱸᱜᱮᱡ ᱱᱟᱪᱟᱨ ᱜᱮᱭᱟᱞᱮ, ᱟᱞᱮ ᱜᱚᱜᱚ ᱵᱟᱵᱟ ᱠᱚ, ᱤᱧ ᱦᱚᱸ ᱮᱭ ᱯᱷᱩᱴᱵᱚᱞ ᱨᱮᱱᱟᱜ ᱟᱹᱰᱤ ᱥᱚᱠ ᱛᱟᱦᱮᱸ ᱠᱟᱱ ᱛᱤᱧᱟᱹ, ᱵᱩᱡᱷᱟᱹᱣ᱾ ᱤᱧ ᱦᱚᱸ ᱟᱹᱰᱤ ᱥᱚᱠ ᱛᱟᱦᱮᱸ ᱠᱟᱱ ᱛᱤᱧᱟᱹ, ᱞᱮᱠᱤᱱ ᱜᱚᱜᱚ ᱵᱟᱵᱟ ᱠᱚ ᱮᱜᱮᱨ ᱪᱟᱞᱛᱮ ᱛᱮ, ᱤᱧ ᱜᱚᱜᱚ ᱵᱟᱵᱟ ᱠᱟᱛᱷᱟ ᱫᱚᱦᱚ ᱪᱟᱞᱛᱮ ᱛᱮ, ᱱᱤᱛᱚᱜ ᱱᱤᱭᱟᱹ ᱤᱭᱟᱹ ᱨᱮ ᱢᱤᱱᱟᱹᱧᱟ, ᱥᱮ ᱱᱤᱭᱟᱹ ᱥᱟᱢᱟᱡᱤᱠ ᱠᱟᱛᱷᱟᱧ ᱨᱚᱲ ᱮᱫᱟ, ᱴᱷᱤᱠ ᱜᱮᱭᱟ? ᱟᱢ ᱱᱤᱭᱟᱹ ᱟᱞᱚᱢ ᱢᱮᱱᱟ ᱵᱚᱞᱮ ᱜᱚᱜᱚ ᱵᱟᱵᱟ ᱠᱚ ᱢᱟᱱᱟᱭᱮᱫᱤᱧ, ᱢᱟᱱᱟᱭᱮᱫ ᱯᱮᱭᱟ ᱠᱚ, ᱜᱮᱨᱮᱱᱴᱤ ᱠᱮ ᱥᱟᱛ ᱚᱱᱟ ᱠᱟᱛᱷᱟᱧ ᱢᱮᱛᱟ ᱯᱮ ᱠᱟᱱᱟ᱾ ᱞᱮᱠᱤᱱ ᱟᱯᱮ ᱞᱮᱞᱦᱟ ᱦᱚᱲ ᱫᱚ ᱪᱮᱫ ᱵᱩᱡᱷᱟᱹᱣ, ᱜᱚᱜᱚ ᱵᱟᱵᱟ ᱠᱟᱛᱷᱟ ᱵᱩᱡᱷᱟᱹᱣᱟ? ᱜᱚᱜᱚ ᱵᱟᱵᱟ ᱠᱟᱛᱷᱟ ᱚᱠᱚᱭ ᱵᱩᱡᱷᱟᱹᱣ ᱠᱟᱫᱟ ᱵᱟᱲᱟᱭᱟᱢ? ᱞᱟᱦᱟ ᱜᱚᱜᱚ ᱵᱟᱵᱟ ᱠᱟᱛᱷᱟ ᱫᱷᱮᱭᱟᱱ ᱛᱮ ᱫᱚᱦᱚᱭ ᱢᱮ, ᱜᱚᱜᱚ ᱵᱟᱵᱟ ᱪᱮᱫ ᱮ ᱢᱮᱛᱟᱢ ᱠᱟᱱᱟ? ᱜᱚᱜᱚ ᱵᱟᱵᱟ ᱠᱟᱛᱷᱟ ᱠᱚᱭ ᱵᱷᱮᱞᱩ ᱯᱮ ᱮᱢᱟᱣᱟᱜ ᱠᱟᱱᱟ, ᱟᱨ ᱯᱮ ᱢᱮᱱᱫᱟ ᱵᱚᱞᱮ ᱜᱚᱜᱚ ᱵᱟᱵᱟ ᱠᱟᱛᱷᱟ ᱵᱚᱞᱮ ᱟᱸᱡᱚᱢᱮᱫ ᱠᱟᱱ᱾ ᱛᱚ ᱟᱢᱟᱜ ᱵᱮᱠᱩᱵᱤ ᱠᱟᱱᱟ, ᱟᱢ ᱞᱮᱞᱦᱟᱯᱚᱱ ᱠᱟᱱᱟ᱾ ᱪᱮᱫᱟᱜ ᱟᱢ ᱡᱟᱱᱟᱢ ᱟᱠᱟᱫ ᱢᱮᱭᱟ, ᱩᱱᱤ ᱠᱟᱛᱷᱟ ᱵᱟᱢ ᱟᱸᱡᱚᱢᱟ? ᱯᱟᱹᱦᱞᱤ ᱵᱟᱨ ᱫᱚ ᱟᱢ ᱜᱚᱜᱚ ᱵᱟᱵᱟ ᱤᱭᱟᱹ ᱫᱚᱨᱚᱫ ᱫᱚ ᱪᱮᱫ ᱮᱢ ᱵᱩᱡᱷᱟᱹᱣ ᱠᱟᱫᱟ ᱟᱢ ᱫᱚ? ᱦᱮᱸ? ᱪᱮᱫ ᱫᱚᱨᱚᱫ ᱮᱢ ᱟᱹᱭᱠᱟᱹᱣ ᱠᱟᱫᱟ? ᱜᱚᱜᱚ ᱵᱟᱵᱟ ᱛᱤᱱᱟᱹᱜ ᱦᱟᱛ ᱠᱚ ᱟᱵᱚ ᱠᱟᱹᱴᱤᱡ ᱠᱚ ᱦᱟᱨᱟᱭᱮᱫ ᱵᱚᱱᱟ ᱠᱚ, ᱛᱤᱱᱟᱹᱜ ᱫᱩᱠ ᱛᱮᱠᱚ ᱦᱟᱨᱟᱭᱮᱫ ᱵᱚᱱᱟ, ᱚᱠᱟ ᱠᱷᱚᱱ ᱯᱚᱭᱥᱟ ᱠᱚ ᱟᱹᱜᱩᱭᱮᱫᱟ, ᱡᱚᱵ ᱦᱟᱨᱟᱣ ᱠᱟᱜ ᱢᱮᱭᱟᱭ, ᱩᱱ ᱠᱷᱚᱱ ᱫᱤᱥᱟᱹᱭ ᱢᱮ ᱟᱢ, ᱪᱟᱪᱩᱭᱮᱫ ᱢᱮᱭᱟᱭ, ᱩᱱ ᱡᱚᱠᱷᱚᱱ ᱜᱮ ᱫᱤᱥᱟᱹᱭ ᱢᱮ᱾ ᱱᱟᱥᱮᱭᱟᱜ ᱮᱢ ᱤᱡ ᱫᱟ, ᱚᱱᱟ ᱟᱹᱨᱩᱵ ᱮ ᱥᱟᱯᱷᱟᱭᱮᱫ ᱢᱮᱭᱟ, ᱟᱨ ᱩᱱᱤᱭᱟᱜ ᱠᱟᱛᱷᱟ ᱵᱟᱢ ᱟᱸᱡᱚᱢᱟ, ᱟᱨ ᱩᱯᱚᱨ ᱠᱷᱚᱱ ᱢᱮᱱᱟ ᱵᱚᱞᱮ ᱟᱭᱳ ᱵᱟᱵᱟ ᱠᱟᱛᱷᱟ ᱵᱟᱞᱮ ᱟᱸᱡᱚᱢ ᱫᱟ᱾ ᱱᱟᱥᱮᱭᱟᱜ ᱟᱜᱟᱨ ᱟᱢ ᱴᱷᱮᱱ ᱦᱤᱢᱢᱚᱛ ᱦᱮᱱᱟᱜ ᱠᱷᱟᱡ, ᱜᱚᱜᱚ ᱵᱟᱵᱟ ᱱᱤᱭᱟᱹ ᱠᱩᱞᱤᱭᱮ ᱢᱮᱱᱫᱟ, ᱵᱟᱝ, ᱟᱞᱮ ᱯᱷᱩᱴᱵᱚᱞ ᱮᱱᱮᱡ ᱞᱮ ᱪᱟᱞᱟᱜ ᱠᱟᱱᱟ, ᱟᱞᱮ ᱯᱷᱩᱴᱵᱚᱞ ᱮᱱᱮᱡ ᱞᱮ ᱪᱟᱞᱟᱜ ᱠᱟᱱᱟ, ᱠᱟᱢ ᱪᱷᱟᱢ ᱪᱷᱳᱲ ᱠᱟᱛᱮᱫ ᱥᱮ ᱯᱟᱲᱦᱟᱣ ᱪᱷᱳᱲ ᱠᱟᱛᱮᱫ ᱥᱮ ᱟᱞᱮ ᱵᱟᱞᱮ ᱵᱟᱹᱲᱤᱡ ᱞᱮ ᱠᱟᱹᱢᱤᱭᱮᱫᱟ? ᱱᱟᱥᱮ ᱱᱤᱭᱟᱹ ᱜᱚᱜᱚ ᱵᱟᱵᱟ ᱠᱩᱞᱤᱭᱮᱢ ᱥᱮ᱾ ᱩᱱ ᱡᱚᱠᱷᱮᱡ ᱜᱚᱜᱚ ᱵᱟᱵᱟ ᱟᱢ ᱪᱮᱛᱟᱱ ᱨᱮ ᱨᱟᱜᱟᱭ, ᱦᱟᱹᱲᱩᱵ ᱢᱮᱭᱟᱭ, ᱫᱩᱞᱟᱹᱲ ᱛᱮ ᱦᱟᱹᱲᱩᱵ ᱢᱮᱭᱟ᱾ ᱢᱮᱛᱟᱭ, ᱤᱧ ᱱᱤᱝᱠᱟᱱ ᱠᱚᱲᱟ ᱪᱮᱫᱟᱜ ᱤᱱᱠᱟᱭ ᱠᱟᱛᱷᱟᱭ ᱠᱩᱞᱤ ᱠᱤᱫᱤᱧᱟ? ᱜᱚᱜᱚᱭ ᱚᱱᱠᱟ ᱥᱮ ᱵᱟᱵᱟᱭ ᱚᱱᱠᱟᱭ ᱨᱚᱲᱟ᱾ ᱟᱯᱮ ᱪᱮᱫ ᱯᱮ ᱵᱩᱡᱷᱟᱹᱣ ᱠᱟᱫᱟ ᱭᱟ ᱜᱚᱜᱚ ᱵᱟᱵᱟ ᱢᱟᱱᱮ ᱪᱮᱫ ᱦᱩᱭᱩᱜ ᱠᱟᱱᱟ? ᱠᱷᱟᱹᱞᱤ ᱵᱟᱠᱣᱟᱥ, ᱵᱟᱠᱣᱟᱥ᱾ ᱞᱟᱦᱟᱨᱮ ᱜᱚᱜᱚ ᱵᱟᱵᱟ ᱨᱮᱱᱟᱜ ᱥᱚᱵᱫ ᱢᱟᱱᱮ ᱪᱮᱫ ᱦᱩᱭᱩᱜ ᱠᱟᱱᱟ? ᱱᱤᱭᱟᱹ ᱠᱚ ᱞᱮᱞᱦᱟ ᱯᱚᱱ ᱫᱚ ᱟᱯᱮ ᱨᱮᱜᱮ ᱢᱩᱪᱟᱹᱫ ᱟᱠᱟᱱᱟ ᱭᱟᱨ᱾ ᱯᱟᱲᱦᱟᱣ ᱞᱤᱠᱷᱟᱹᱣ ᱠᱟᱛᱮ ᱦᱚᱸ ᱵᱚᱠᱟ ᱜᱮ ᱦᱮᱱᱟᱜ ᱯᱮᱭᱟ᱾ ᱦᱮᱴ, ᱤᱧ ᱫᱚ ᱦᱟᱱᱠᱟᱣᱟ, ᱯᱷᱟᱞᱱᱟ ᱛᱩᱥᱠᱟᱹᱣᱟ᱾ ᱛᱮᱨᱤᱠᱟ᱾ ᱛᱮᱦᱮᱧ ᱠᱷᱚᱱ ᱫᱚ ᱟᱞᱚᱢ ᱨᱚᱲ ᱵᱟᱲᱟᱭᱟ᱾ ᱛᱮᱦᱮᱧ ᱠᱷᱚᱡ ᱢᱮᱱᱫᱟ ᱟᱞᱚᱢ ᱨᱚᱲ ᱵᱟᱲᱟᱭᱟ᱾ ᱤᱧ ᱛᱮᱦᱮᱧ ᱠᱷᱚᱡ ᱟᱧ ᱞᱟᱹᱭ ᱟᱯᱮ ᱠᱟᱱᱟ, ᱡᱚᱵ ᱜᱮ ᱡᱤᱣᱮᱫ ᱤᱧ ᱛᱟᱦᱮᱱ, ᱱᱤᱭᱟᱹ ᱠᱚ ᱥᱟᱣᱟᱞ ᱤᱧ ᱩᱴᱷᱟᱹᱣ ᱨᱮᱜᱤᱧ ᱛᱟᱦᱮᱱᱟ᱾ ᱥᱚᱢᱟᱡᱽ ᱵᱟᱨᱮᱛᱮ ᱡᱟᱦᱟᱱᱟᱜ ᱵᱟᱹᱲᱤᱡ ᱦᱩᱭᱩᱜ ᱠᱷᱟᱡ, ᱤᱧ ᱥᱟᱣᱟᱞ ᱤᱧ ᱩᱴᱷᱟᱹᱣ ᱨᱮᱜᱤᱧ ᱛᱟᱦᱮᱱᱟ᱾ ᱤᱧ ᱱᱤᱛᱚᱜ ᱱᱤᱭᱟᱹ ᱵᱷᱤᱰᱤᱭᱳ ᱢᱟᱫᱽᱫᱷᱚᱢ ᱛᱮ ᱟᱯᱮᱧ ᱞᱟᱹᱭ ᱟᱯᱮ ᱠᱟᱱᱟ, ᱨᱳᱠ ᱥᱟᱠᱮ ᱛᱚ ᱨᱳᱠ ᱞᱳ᱾ ᱵᱩᱡᱷᱟᱹᱣ? ᱥᱚᱢᱟᱡᱽ ᱵᱟᱨᱮᱛᱮ ᱤᱧ ᱡᱟᱦᱟᱱᱟᱜ ᱤᱧ ᱨᱚᱲ ᱜᱮᱭᱟ, ᱟᱨ ᱦᱚᱠ ᱠᱟᱱ ᱛᱤᱧᱟᱹ᱾ ᱪᱮᱫᱟᱜ ᱤᱧᱟᱹᱜ ᱥᱚᱢᱟᱡᱽ ᱠᱟᱱᱟ, ᱤᱧᱟᱹᱜ ᱟᱛᱳ ᱠᱟᱱᱟ, ᱤᱧᱟᱹᱜ ᱫᱤᱥᱚᱢ ᱠᱟᱱᱟ᱾ ᱟᱜᱟᱨ ᱚᱱᱟ ᱤᱧᱟᱹᱜ ᱥᱚᱢᱟᱡᱽ ᱞᱟᱹᱜᱤᱫ ᱛᱮ ᱵᱟᱹᱧ ᱨᱚᱲ ᱞᱮᱠᱷᱟᱡ, ᱵᱟᱹᱧ ᱪᱮᱠᱟ ᱞᱮᱠᱷᱟᱡ, ᱛᱚ ᱤᱱᱥᱟᱱ ᱫᱚ ᱵᱟᱹᱧ ᱠᱟᱦᱞᱟᱣᱟ, ᱤᱧ ᱫᱚ ᱡᱟᱱᱵᱟᱨ ᱜᱤᱧ ᱠᱟᱦᱞᱟᱣᱟ᱾ ᱵᱩᱡᱷᱟᱹᱣ? ᱥᱚᱢᱟᱡᱽ ᱵᱟᱨᱮ ᱫᱚ, ᱟᱨ ᱥᱚᱢᱟᱡᱽ ᱵᱟᱨᱮ ᱫᱚ ᱚᱠᱚᱭ ᱦᱚᱸ, ᱪᱮᱫᱟᱜ ᱡᱚᱛᱚ ᱦᱚᱲ ᱥᱚᱢᱟᱡᱽ ᱨᱮᱵᱚᱱ ᱛᱟᱦᱮᱱ ᱠᱟᱱᱟ, ᱟᱨ ᱡᱚᱛᱚ ᱦᱚᱲ ᱵᱩᱡᱷᱟᱹᱣ ᱦᱳᱱᱟ ᱪᱟᱦᱤᱭᱮ ᱥᱟᱦᱤ ᱜᱟᱞᱟᱛ ᱪᱮᱫ ᱠᱟᱱᱟ᱾ ᱟᱭᱢᱟ ᱞᱮᱠᱟᱱ ᱦᱚᱲ ᱠᱚ ᱮᱜᱮᱨ, ᱞᱮᱠᱤᱱ ᱩᱱᱠᱩᱣᱟᱜ ᱠᱟᱛᱷᱟ ᱵᱟᱹᱧ ᱟᱸᱡᱚᱢ ᱮᱫᱟ, ᱵᱟᱹᱧ ᱪᱮᱠᱟᱭᱮᱫᱟ᱾ ᱞᱮᱠᱤᱱ ᱱᱤᱭᱟᱹ ᱠᱚ ᱠᱟᱛᱷᱟ ᱡᱮᱥᱮ ᱱᱩᱭ ᱢᱮᱱ ᱠᱮᱫᱟ ᱵᱚᱞᱮ ᱜᱚᱜᱚ ᱵᱟᱵᱟᱣᱟᱜ ᱠᱟᱛᱷᱟ ᱩᱱᱠᱩ ᱵᱟᱠᱚ ᱢᱟᱱᱟᱭᱮᱫ ᱞᱮ, ᱯᱩᱨᱟᱹ ᱠᱚ ᱢᱟᱱᱟᱭᱮᱫ ᱯᱮᱭᱟ ᱵᱚᱭᱦᱟ, ᱜᱮᱨᱮᱱᱴᱤ ᱠᱮ ᱥᱟᱛ ᱤᱧ ᱢᱮᱛᱟ ᱟᱯᱮ ᱠᱟᱱᱟ ᱤᱧ᱾ ᱜᱚᱜᱚ ᱵᱟᱵᱟ ᱠᱩᱞᱤ ᱞᱮᱜᱟ ᱠᱚᱯᱮ ᱱᱤᱭᱟᱹ ᱠᱟᱛᱷᱟ᱾ ᱜᱚ ᱮᱸᱫᱟ ᱜᱚ ᱦᱮᱸᱫᱟ ᱵᱟ, ᱵᱚᱲ ᱵᱚᱲ ᱯᱷᱩᱴᱵᱚᱞ ᱞᱮ ᱠᱷᱮᱞᱳᱰ ᱠᱟᱱᱟ, ᱱᱤᱭᱟᱹ ᱞᱮ ᱢᱚᱡᱽ ᱞᱮ ᱠᱟᱹᱢᱤ ᱠᱟᱱᱟ ᱥᱮ ᱟᱞᱮ ᱠᱟᱹᱢᱤ ᱪᱷᱳᱲ ᱠᱟᱛᱮ ᱞᱮ ᱪᱟᱞᱟᱜ ᱠᱟᱱᱟ ᱯᱷᱩᱴᱵᱚᱞ ᱮᱱᱮᱡ, ᱥᱮ ᱯᱟᱲᱦᱟᱣ ᱪᱷᱳᱲ ᱠᱟᱛᱮ ᱞᱮ ᱯᱷᱩᱴᱵᱚᱞ ᱞᱮ ᱪᱟᱞᱟᱜ ᱠᱟᱱ, ᱱᱤᱭᱟᱹ ᱢᱚᱡᱽ ᱞᱮ ᱠᱟᱹᱢᱤᱭᱮᱫᱟ? ᱟᱪᱪᱷᱟ, ᱱᱤᱭᱟᱹ ᱠᱩᱞᱤ ᱠᱟᱛᱮ ᱩᱫᱩᱜ ᱠᱚᱯᱮ, ᱛᱚᱵᱮᱧ ᱢᱮᱱᱟ ᱦᱮᱸ, ᱟᱢ ᱢᱚᱨᱚᱫ ᱠᱟᱱᱟᱢ, ᱢᱚᱨᱚᱫ, ᱥᱮ ᱢᱤᱫᱴᱮᱱ ᱠᱚᱲᱟ ᱜᱤᱫᱽᱨᱟᱹ ᱠᱟᱱᱟᱢ᱾ ᱟᱜᱟᱨ ᱩᱱ ᱡᱚᱠᱷᱚᱱ ᱱᱤᱭᱟᱹ ᱠᱟᱛᱷᱟᱢ ᱢᱮᱱ ᱠᱮᱫ, ᱟᱢ ᱜᱚᱜᱚ ᱟᱢ ᱵᱟᱭ ᱨᱟᱜ ᱩᱛᱟᱹᱨᱟ, ᱜᱮᱨᱮᱱᱴᱤ ᱠᱮ ᱥᱟᱛ ᱤᱧ ᱢᱮᱛᱟᱢ ᱠᱟᱱᱟ᱾ ᱡᱚᱦᱟᱨ ᱜᱮ, ᱢᱟ ᱛᱚᱵᱮ ᱡᱟᱦᱟᱸᱭ ᱨᱚᱲ ᱜᱟᱹᱞᱛᱤ ᱠᱟᱫᱟ ᱢᱟᱯᱤᱧ ᱠᱷᱚᱡᱚᱜᱼᱟ, ᱟᱹᱰᱤ ᱴᱟᱭᱤᱢ ᱦᱩᱭᱱᱟ, ᱡᱚᱦᱟᱨ ᱜᱮ᱾